ᱥᱟᱱᱛᱟᱞᱤ ᱵᱷᱟᱥᱟ ᱤᱫᱤ ᱠᱟᱛᱮ ᱨᱟᱡᱽ ᱵᱷᱟᱥᱟ ᱦᱩᱭᱩᱜ ᱢᱟ ᱱᱚᱝᱠᱟᱱᱟᱜ, ᱥᱮ ᱟᱭᱢᱟ ᱨᱚᱠᱚᱢ ᱟᱨᱚ ᱫᱷᱚᱨᱚᱢ ᱛᱮ ᱦᱚᱸ ᱢᱮᱱᱟᱜ ᱟᱠᱟᱫᱟ, ᱛᱚ ᱱᱚᱝᱠᱟᱱᱟᱜ ᱤᱫᱤ ᱠᱟᱛᱮ ᱫᱟᱹᱵᱤ ᱥᱟᱠᱟᱢ ᱯᱮ ᱮᱢᱟᱭ ᱠᱟᱱᱟ ᱥᱮ ᱵᱟᱝ ᱥᱚᱨᱠᱟᱨ? ᱟᱥᱚᱞ ᱨᱮ ᱚᱱᱟ ᱢᱟ ᱪᱮᱫ ᱚᱱᱠᱟᱱᱟᱜ ᱦᱟᱸᱜ ᱫᱟᱹᱵᱤ ᱥᱟᱠᱟᱢ ᱯᱮ ᱮᱢᱟᱭ ᱠᱟᱱ ᱛᱟᱵᱚᱱᱟ, ᱥᱮ ᱪᱮᱫ ᱚᱱᱠᱟᱱᱟᱜ ᱦᱟᱸᱜ ᱮ ᱞᱟᱹᱭ ᱟᱠᱟᱫ ᱵᱚᱱᱟ ᱡᱮ ᱚᱱᱠᱟᱱᱟᱜ ᱠᱟᱛᱷᱟᱧ ᱞᱟᱹᱭ ᱟᱯᱮᱭᱟ ᱢᱮᱱᱛᱮ ᱦᱚᱦᱚ ᱟᱠᱟᱫ ᱯᱮᱭᱟ ᱦᱟᱸᱜ? ᱱᱚᱰᱮ ᱫᱚ ᱥᱟᱱᱟᱢ ᱜᱮ ᱥᱟᱹᱜᱩᱱ ᱡᱚᱦᱟᱨ ᱟᱨ ᱥᱟᱱᱟᱢ ᱜᱮ ᱥᱟᱹᱜᱩᱱ ᱫᱟᱨᱟᱢ ᱢᱮᱱᱟᱜ ᱵᱚᱱᱟ ᱟᱵᱚ ᱠᱚᱣᱟᱜ ᱩᱯᱨᱩᱢ ᱪᱮᱱᱮᱞ ᱨᱮ᱾ ᱟᱨ ᱛᱮᱦᱮᱧ ᱵᱚᱱ ᱦᱮᱡ ᱟᱠᱟᱱᱟ ᱡᱷᱟᱲᱠᱷᱚᱸᱰ ᱯᱚᱱᱚᱛ ᱥᱟᱹᱨᱟᱹᱭᱠᱮᱞᱟ ᱡᱮᱞᱟ ᱠᱟᱸᱰᱨᱟ ᱪᱮᱱᱯᱩᱨ ᱠᱟᱴᱤᱭᱟ ᱟᱹᱛᱩ ᱛᱮ᱾ ᱮᱱᱠᱷᱟᱱ ᱱᱚᱰᱮ ᱢᱤᱫ ᱢᱟᱹᱭᱭᱟ ᱥᱚᱱᱢᱟᱱ ᱡᱳᱡᱚᱱᱟ ᱛᱮᱦᱮᱧ ᱱᱚᱰᱮ ᱠᱟᱨᱭᱚᱠᱨᱚᱢ ᱪᱟᱞᱟᱜ ᱠᱟᱱᱟ᱾ ᱮᱱᱠᱷᱟᱱ ᱚᱱᱟ ᱵᱟᱵᱚᱫ ᱤᱫᱤ ᱠᱟᱛᱮ ᱜᱮᱵᱚᱱ ᱦᱮᱡ ᱥᱮᱴᱮᱨ ᱟᱠᱟᱱᱟ ᱵᱚᱱ᱾ ᱟᱵᱚᱨᱮᱱ ᱛᱤᱨᱞᱟᱹ ᱠᱚ ᱥᱮ ᱟᱵᱚᱨᱮᱱ ᱟᱨᱚ ᱱᱚᱝᱠᱟᱱ ᱜᱟᱹᱠᱷᱩᱲᱤᱭᱟᱹ ᱯᱩᱨᱩᱫᱷᱩᱞ ᱥᱤᱠᱠᱷᱤᱛ ᱵᱩᱫᱽᱫᱷᱤᱡᱤᱵᱤ ᱠᱚᱠᱚ ᱦᱮᱡ ᱥᱮᱴᱮᱨ ᱟᱠᱟᱱᱟ ᱠᱚ᱾ ᱮᱱᱠᱷᱟᱱ ᱱᱩᱠᱩ ᱠᱚ ᱢᱤᱫ ᱵᱟᱨ ᱠᱟᱛᱷᱟ ᱵᱚᱱ ᱠᱩᱞᱤ ᱠᱚᱣᱟ ᱟᱨ ᱱᱚᱣᱟ ᱥᱚᱨᱠᱟᱨ ᱵᱟᱵᱚᱫ ᱛᱮ ᱪᱮᱫ ᱞᱮᱠᱟ ᱚᱱᱠᱟᱱᱟᱜ ᱞᱟᱵᱷ ᱫᱟᱵ ᱠᱚ ᱧᱟᱢ ᱮᱫᱟ ᱥᱮ ᱵᱟᱝ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱨ ᱟᱹᱵᱤᱱᱟᱜ ᱩᱯᱨᱩᱢ ᱵᱤᱱ ᱞᱟᱹᱭᱟ ᱵᱤᱱ? ᱟᱹᱞᱤᱧᱟᱜ ᱧᱩᱛᱩᱢ ᱫᱚ ᱨᱚᱧᱡᱤᱛ ᱠᱤᱥᱠᱩ᱾ ᱡᱚᱛᱚ ᱠᱚ ᱥᱟᱱᱟᱢ ᱠᱚ ᱟᱹᱞᱤᱧᱟᱜ ᱦᱩᱞ ᱡᱚᱦᱟᱨ᱾ ᱟᱨ ᱛᱮᱦᱮᱧ ᱫᱚ ᱦᱟᱸᱜ ᱚᱠᱚᱭ ᱦᱤᱡᱩᱜ ᱠᱟᱱᱟ ᱱᱚᱰᱮ ᱦᱟᱸᱜ? ᱱᱚᱰᱮ ᱫᱚ ᱦᱩᱭᱩᱜ ᱠᱟᱱᱟ ᱟᱵᱚᱨᱤᱡ ᱡᱟᱦᱟᱸᱭ ᱥᱤᱨᱟᱹ ᱢᱚᱱᱛᱨᱤ, ᱢᱩᱠᱠᱷᱚ ᱢᱚᱱᱛᱨᱤ ᱦᱮᱢᱚᱱᱛ ᱥᱚᱨᱮᱱ ᱨᱤᱡ ᱢᱟᱱᱮ ᱫᱷᱚᱨᱚᱢ ᱯᱚᱛᱱᱤ ᱟᱡ ᱵᱟᱹᱦᱩ, ᱩᱱᱠᱤᱱ ᱛᱮᱦᱮᱧ ᱡᱟᱦᱟᱸ ᱫᱚ ᱢᱟᱭᱟ ᱥᱚᱢᱢᱟᱱ ᱡᱟᱛᱨᱟ ᱞᱟᱹᱜᱤᱫ ᱛᱮ ᱱᱚᱰᱮ ᱠᱤᱪᱷᱩ ᱯᱨᱳᱜᱨᱟᱢ ᱢᱮᱱᱟᱜᱼᱟ, ᱚᱱᱟ ᱞᱟᱹᱜᱤᱫ ᱛᱮ ᱩᱱᱠᱤᱱ ᱠᱤᱱ ᱥᱚᱦᱚᱨ ᱥᱮᱴᱮᱨᱚᱜ ᱠᱟᱱᱟ᱾ ᱛᱚ ᱱᱤᱛ ᱫᱷᱟᱹᱵᱤᱡ ᱫᱚ ᱠᱤᱱ ᱦᱮᱡ ᱟᱠᱟᱱᱟ ᱥᱮ ᱟᱹᱣᱨᱤ ᱠᱤᱱ ᱦᱤᱡᱩᱜᱼᱟ ᱠᱤᱱ ᱦᱟᱸᱜ ᱠᱤᱱ? ᱟᱹᱣᱨᱤ ᱠᱤᱱ ᱦᱤᱡᱩᱜᱼᱟ᱾ ᱱᱤᱛᱚᱜ ᱱᱤᱢᱰᱤ ᱨᱮ ᱦᱮᱱᱟᱜ ᱠᱤᱱᱟ᱾ ᱚᱱᱟ ᱤᱱᱛᱮᱡᱟᱨ ᱨᱮᱜᱮ ᱱᱩᱱᱟᱹᱜ ᱟᱨᱚ ᱢᱟᱹᱱᱢᱤ ᱠᱚ ᱱᱚᱰᱮ ᱩᱱᱠᱤᱱᱟᱜ ᱤᱱᱛᱮᱡᱟᱨ ᱨᱮ ᱦᱮᱱᱟᱜ ᱠᱚᱣᱟ᱾ ᱛᱚ ᱱᱚᱜᱼᱚᱭ ᱡᱟᱦᱟᱸ ᱢᱟᱭᱭᱟ ᱥᱚᱱᱢᱟᱱ ᱡᱟᱛᱨᱟ ᱨᱮ ᱟᱨ ᱦᱤᱡᱩᱜ ᱠᱟᱱᱟ ᱦᱟᱸᱜ ᱢᱩᱠᱠᱷᱚ ᱢᱚᱱᱛᱨᱤ, ᱛᱚ ᱪᱮᱫ ᱚᱱᱠᱟᱱᱟᱜ ᱦᱟᱸᱜ ᱫᱟᱹᱵᱤ ᱥᱟᱠᱟᱢ ᱯᱮ ᱮᱢᱟᱭ ᱠᱟᱱ ᱛᱟᱵᱚᱱᱟ, ᱥᱮ ᱪᱮᱫ ᱚᱱᱠᱟᱱᱟᱜ ᱦᱟᱸᱜ ᱮ ᱞᱟᱹᱭ ᱟᱠᱟᱫ ᱵᱚᱱᱟ ᱡᱮ ᱚᱱᱠᱟᱱᱟᱜ ᱠᱟᱛᱷᱟᱧ ᱞᱟᱹᱭ ᱟᱯᱮᱭᱟ ᱢᱮᱱᱛᱮ ᱦᱚᱦᱚ ᱟᱠᱟᱫ ᱯᱮᱭᱟ ᱦᱟᱸᱜ? ᱱᱚᱰᱮ ᱫᱚ ᱡᱟᱦᱟᱸ ᱫᱚ ᱱᱤᱛᱚᱜ ᱢᱩᱠᱠᱷᱚ ᱢᱚᱱᱛᱨᱤ ᱢᱟᱭᱭᱟ ᱥᱚᱢᱢᱟᱱ ᱱᱤᱫᱷᱤ ᱭᱳᱡᱚᱱᱟ, ᱡᱟᱦᱟᱸ ᱫᱚ ᱱᱟᱣᱟᱱᱟᱜ ᱱᱚᱰᱮ ᱡᱷᱟᱲᱠᱷᱚᱸᱰ ᱨᱮ ᱞᱚᱧᱪ ᱠᱟᱱᱟ, ᱠᱷᱟᱱ ᱚᱱᱟ ᱨᱮᱱᱟᱜ ᱵᱟᱠᱷᱨᱟ ᱜᱮ ᱱᱚᱰᱮ ᱞᱟᱹᱭ ᱥᱟᱰᱮ ᱞᱟᱹᱜᱤᱫ ᱛᱮ ᱢᱟᱱᱮ ᱩᱱᱠᱤᱱ ᱠᱤᱱ ᱦᱤᱡᱩᱜ ᱠᱟᱱᱟ ᱡᱮ ᱱᱚᱣᱟ ᱡᱳᱡᱚᱱᱟ ᱨᱮ ᱟᱹᱛᱩ ᱫᱤᱥᱚᱢ ᱨᱤᱡ ᱟᱭᱳ ᱦᱚᱲ ᱠᱚ ᱛᱤᱱᱟᱹᱜ ᱠᱚ ᱞᱟᱵᱷ ᱠᱚ ᱧᱟᱢᱮᱫᱼᱟ ᱥᱮ ᱵᱟᱝ, ᱚᱱᱟ ᱢᱮᱱ ᱛᱮᱜᱮ ᱱᱚᱰᱮ ᱚᱱᱟ ᱞᱟᱹᱭ ᱥᱟᱰᱮ ᱞᱟᱹᱜᱤᱫ ᱛᱮᱠᱤᱱ ᱦᱤᱡᱩᱜ ᱠᱟᱱᱟ᱾ ᱛᱚ ᱱᱤᱛ ᱟᱹᱵᱤᱱ ᱠᱚᱨᱮ ᱯᱚᱨᱤᱵᱟᱨ ᱥᱮ ᱟᱨᱦᱚᱸ ᱢᱮᱱᱟᱜ ᱠᱚᱣᱟ, ᱛᱚ ᱩᱱᱠᱩ ᱠᱚ ᱧᱟᱢ ᱟᱠᱟᱫ ᱥᱮ ᱵᱟᱝ ᱱᱚᱣᱟ ᱡᱟᱦᱟᱸ ᱢᱟᱭᱭᱟ ᱡᱳᱡᱚᱱᱟ ᱡᱟᱦᱟᱸ ᱢᱮᱱᱟᱜ ᱟᱠᱟᱫᱟ ᱥᱮ ᱱᱟᱣᱟᱱᱟᱜ ᱪᱟᱹᱞᱩ ᱟᱠᱟᱫ ᱱᱚᱣᱟ ᱯᱟᱱᱛᱷᱟ, ᱛᱚ ᱱᱚᱣᱟ ᱵᱟᱵᱚᱫ ᱛᱮ ᱞᱟᱵᱷ ᱫᱚᱠᱚ ᱧᱟᱢ ᱟᱠᱟᱫ ᱥᱮ ᱵᱟᱝ ᱦᱟᱸᱜ? ᱧᱟᱢ ᱟᱠᱟᱫ ᱠᱚ᱾ ᱧᱟᱢ ᱟᱠᱟᱫ ᱠᱚ᱾ ᱱᱤᱛᱚᱜ ᱢᱟ ᱱᱩᱭ 5 ᱥᱮᱨᱢᱟ ᱨᱮ ᱨᱤᱱᱤᱡ ᱥᱚᱨᱠᱟᱨ ᱛᱟᱦᱮᱸ ᱠᱟᱱᱟ, 5 ᱥᱮᱨᱢᱟ ᱨᱮᱢᱟ 5 ᱪᱟᱸᱫᱚ ᱡᱮᱦᱮᱞ ᱨᱮᱜᱮ ᱛᱟᱦᱮᱸ ᱠᱟᱱᱟ᱾ ᱛᱚ ᱡᱟᱦᱟᱸ ᱠᱟᱹᱢᱤ ᱠᱚ ᱦᱩᱭ ᱨᱮᱭᱟᱜ ᱛᱟᱦᱮᱸ ᱠᱟᱱᱟ, ᱚᱱᱟ ᱢᱟ ᱯᱷᱤᱱ ᱵᱟᱫᱷᱟ ᱰᱟᱞᱟᱣ ᱮᱱᱟ ᱥᱮ᱾ ᱚᱱᱟ ᱤᱫᱤ ᱠᱟᱛᱮ ᱦᱚᱸ ᱢᱟᱱᱮ ᱠᱤᱪᱷᱩ ᱡᱟᱦᱟᱸ ᱵᱤᱠᱟᱥ ᱨᱮᱭᱟᱜ ᱨᱚᱯᱷᱛᱟᱨ, ᱚᱱᱟᱴᱟᱜ ᱠᱟᱹᱴᱤᱡ ᱫᱷᱤᱢᱤ ᱠᱟᱱᱟ᱾ ᱟᱵᱚᱣᱟᱜ ᱡᱷᱟᱲᱠᱷᱚᱸᱰ ᱨᱮ ᱡᱟᱦᱟᱸ ᱞᱮᱠᱟ ᱦᱟᱸᱜ ᱢᱮᱱᱮᱜᱼᱟ, ᱟᱵᱚᱣᱟᱜ ᱫᱤᱥᱚᱢ ᱟᱵᱚᱣᱟᱜ ᱨᱟᱡᱽ, ᱥᱟᱱᱛᱟᱲᱤ ᱵᱷᱟᱥᱟ ᱤᱫᱤ ᱠᱟᱛᱮ ᱨᱟᱡᱽ ᱵᱷᱟᱥᱟ ᱦᱩᱭᱩᱜ ᱢᱟ ᱱᱚᱝᱠᱟᱱᱟᱜ, ᱥᱮ ᱟᱭᱢᱟ ᱨᱚᱠᱚᱢ ᱟᱨᱚ ᱫᱷᱚᱨᱚᱢ ᱛᱮᱦᱚᱸ ᱢᱮᱱᱟᱜ ᱟᱠᱟᱫᱟ, ᱛᱚ ᱱᱚᱝᱠᱟᱱᱟᱜ ᱤᱫᱤ ᱠᱟᱛᱮ ᱫᱟᱹᱵᱤ ᱥᱟᱠᱟᱢ ᱯᱮ ᱮᱢᱟᱭ ᱠᱟᱱᱟ ᱥᱮ ᱵᱟᱝ ᱥᱚᱨᱠᱟᱨ? ᱟᱥᱚᱞ ᱨᱮ ᱚᱱᱟ ᱢᱟ ᱟᱹᱠᱤᱱ ᱦᱚᱸᱠᱤᱱ ᱵᱟᱲᱟᱭᱮᱫ ᱜᱮᱭᱟ ᱡᱮ ᱟᱵᱚ ᱡᱷᱟᱲᱠᱷᱚᱸᱰ ᱯᱚᱱᱚᱛ ᱨᱮ ᱡᱚᱛᱚ ᱠᱷᱚᱱᱟᱜ ᱥᱟᱸᱜᱮ ᱫᱚ ᱟᱵᱚ ᱥᱟᱨᱱᱟ ᱫᱷᱚᱨᱚᱢ ᱨᱤᱱ ᱦᱚᱲ ᱦᱮᱱᱟᱜ ᱵᱚᱱᱟ᱾ ᱡᱚᱵᱠᱤ ᱥᱟᱨᱱᱟ ᱫᱷᱚᱨᱚᱢ ᱨᱮᱱᱟᱜ ᱡᱚᱵᱠᱤ ᱱᱚᱰᱮ ᱠᱷᱚᱱᱟᱜ ᱵᱤᱫᱷᱟᱱ ᱥᱚᱵᱷᱟ ᱠᱷᱚᱱᱟᱜ ᱯᱟᱨᱤᱛ ᱠᱟᱛᱮ ᱡᱟᱦᱟᱸ ᱫᱤᱞᱞᱤ ᱠᱚ ᱵᱷᱮᱡᱟᱭᱟ, ᱮᱱᱠᱷᱟᱱ ᱚᱱᱛᱮ ᱢᱟ ᱥᱮᱱᱴᱨᱟᱞ ᱜᱚᱵᱷᱚᱨᱱᱢᱮᱱᱴ ᱯᱨᱚᱛᱮᱠ ᱵᱟᱨ ᱩᱱᱤ ᱢᱟ ᱚᱱᱥᱩᱱᱩᱣᱟᱭᱮᱫᱼᱟ᱾ ᱚᱱᱟ ᱤᱫᱤ ᱠᱟᱛᱮ ᱟᱹᱞᱤᱧ ᱞᱤᱧ ᱢᱮᱱᱟ, ᱱᱩᱭ ᱢᱟ ᱫᱟᱹᱵᱤ ᱥᱟᱠᱟᱢ ᱮᱢ ᱠᱟᱛᱮ ᱟᱞᱮ ᱢᱟᱞᱮ ᱪᱟᱦᱟᱣᱮᱫ, ᱞᱮᱠᱤᱱ ᱟᱹᱵᱤᱱᱟᱜ ᱥᱮᱱᱴᱨᱟᱞ ᱨᱮ ᱡᱟᱦᱟᱸ ᱥᱚᱨᱠᱟᱨ ᱢᱮᱱᱟᱭᱟ, ᱩᱱᱤ ᱡᱚᱵ ᱛᱚᱠ ᱵᱟᱭ ᱪᱟᱦᱟᱣᱟ, ᱛᱚᱵ ᱛᱚᱠ ᱱᱩᱠᱩᱣᱟᱜ ᱢᱮᱱᱛᱮ ᱢᱟ ᱵᱟᱭ ᱜᱟᱱᱚᱜ ᱠᱟᱱᱟ᱾ ᱟᱨ ᱱᱤᱛᱚᱜ ᱢᱟ ᱪᱮᱛᱟᱱ ᱨᱮ ᱱᱚᱰᱮ ᱠᱷᱚᱱᱟᱜ ᱪᱮᱫ ᱞᱤᱧ ᱢᱮᱱᱟ, ᱪᱮᱛᱟᱱ ᱨᱮ ᱟᱵᱚᱨᱤᱡ ᱦᱚᱲ ᱜᱮ ᱦᱮᱱᱟᱭᱟ ᱫᱨᱳᱯᱚᱫᱤ ᱢᱩᱨᱢᱩ, ᱩᱱᱤ ᱦᱚᱸᱛᱚ ᱠᱷᱩᱫ ᱵᱟᱲᱟᱭ ᱫᱚᱨᱠᱟᱨ ᱠᱟᱱᱟ ᱡᱮ ᱡᱷᱟᱲᱠᱷᱚᱸᱰ ᱥᱩᱢᱩᱝ ᱫᱚ ᱵᱟᱝ, ᱯᱩᱨᱟᱹ ᱵᱷᱟᱨᱚᱛ ᱵᱚᱨᱥᱚ ᱨᱮ ᱛᱤᱱᱟᱹᱜ ᱜᱟᱱ ᱟᱹᱫᱤᱵᱟᱹᱥᱤ ᱦᱚᱲ ᱥᱟᱨᱱᱟ ᱫᱷᱚᱨᱚᱢ ᱨᱤᱡ ᱦᱚᱲ ᱢᱮᱱᱟᱜ ᱠᱚᱣᱟ ᱢᱮᱱᱛᱮ᱾ ᱚᱱᱟ ᱢᱟ ᱡᱚᱛᱚ ᱦᱚᱲ ᱠᱚ ᱵᱟᱲᱟᱭ ᱜᱮᱭᱟ, ᱟᱨ ᱵᱟᱲᱟᱭ ᱛᱩᱞᱩᱡ ᱦᱚᱸ ᱵᱟᱠᱚ ᱠᱚᱨᱟᱣᱮᱫ, ᱱᱚᱣᱟ ᱫᱚ ᱠᱟᱹᱴᱤᱡ ᱵᱟᱭ ᱡᱩᱛᱩᱜ ᱠᱟᱱᱟ᱾ ᱛᱚ ᱱᱚᱣᱟ ᱨᱮ ᱟᱹᱵᱤᱱ ᱚᱠᱚᱭ ᱵᱤᱱ ᱥᱟᱯᱳᱨᱴᱮᱭᱟ ᱟᱹᱵᱤᱱ ᱦᱟᱸᱜ? ᱥᱟᱯᱳᱨᱴ ᱫᱚ ᱱᱩᱭ ᱡᱟᱦᱟᱸ ᱥᱚᱨᱠᱟᱨ ᱪᱟᱞᱟᱜ ᱠᱟᱱᱟᱭ, ᱱᱩᱭ ᱜᱮᱞᱤᱧ ᱥᱟᱯᱳᱨᱴᱮᱭᱟ᱾ ᱱᱩᱭ ᱜᱮ ᱟᱹᱵᱤᱱ ᱥᱟᱯᱳᱨᱴᱮᱭᱟ ᱵᱤᱱ? ᱦᱮᱸ᱾ ᱟᱵᱚᱨᱤᱡ ᱥᱚᱨᱠᱟᱨ, ᱱᱩᱭ ᱥᱚᱨᱠᱟᱨ ᱡᱮᱢᱚᱱ ᱢᱟᱭᱟ ᱥᱚᱢᱢᱟᱱᱮ ᱚᱰᱚᱠ ᱠᱟᱜᱼᱟ, ᱢᱤᱫᱴᱤᱡ ᱪᱟᱥ ᱨᱮᱱᱟᱜ ᱢᱮᱴᱟᱨ ᱛᱮ ᱵᱤᱨᱥᱟ ᱦᱟᱨᱤᱛ ᱡᱳᱡᱽᱱᱟ ᱚᱰᱚᱠ ᱠᱟᱜᱼᱟᱭ, ᱜᱩᱨᱩᱡᱤ ᱠᱨᱮᱰᱤᱴ ᱠᱟᱨᱰ ᱚᱰᱚᱠ ᱠᱟᱜᱼᱟᱭ, ᱯᱷᱤᱨ ᱟᱵᱚᱣᱟᱜ ᱟᱵᱟᱥ ᱡᱳᱡᱽᱱᱟ, ᱡᱟᱦᱟᱸ ᱫᱚ ᱱᱚᱣᱟ ᱞᱟᱦᱟᱛᱮ PM ᱟᱵᱟᱥ ᱦᱩᱭᱩᱜ ᱠᱟᱱ ᱛᱟᱦᱮᱸᱫ, ᱚᱱᱟ ᱵᱚᱱᱫ ᱞᱮᱱᱟ, ᱩᱱᱨᱮ ᱱᱚᱣᱟᱴᱟᱜ ᱱᱩᱠᱤᱱ ᱱᱤᱨᱱᱚᱭ ᱦᱟᱛᱟᱣ ᱠᱟᱛᱮᱫ ᱟᱵᱚᱣᱟᱜ ᱟᱵᱟᱥ ᱡᱳᱡᱽᱱᱟ ᱠᱤᱱ ᱚᱰᱚᱝ ᱠᱟᱜᱼᱟ᱾ ᱚᱱᱠᱟᱱ ᱟᱭᱢᱟ ᱜᱟᱱ ᱡᱳᱡᱽᱱᱟ ᱠᱤᱱ ᱚᱰᱚᱠ ᱠᱟᱜᱼᱟ, ᱡᱟᱦᱟᱸ ᱫᱚ ᱠᱤᱪᱷᱩ ᱠᱤᱪᱷᱩ ᱢᱟᱱᱮ ᱟᱵᱚᱨᱤᱡ ᱥᱟᱱᱟᱢ ᱞᱮᱠᱟᱱ ᱦᱚᱲ ᱠᱚ ᱚᱱᱟ ᱨᱮᱠᱚ ᱞᱟᱵᱷᱟᱱᱤᱛᱚᱜ ᱠᱟᱱᱟ᱾